ᱟᱡ ᱦᱚᱸ ᱪᱷᱩᱴᱟᱹᱜ ᱠᱟᱱ ᱜᱮᱭᱟ, ᱧᱮᱞᱮ ᱢᱮ᱾ ᱦᱟᱯᱮ, ᱦᱤᱡᱩᱜ ᱢᱮᱥᱮ, ᱦᱟᱱᱟ ᱧᱮᱞ ᱞᱮᱢ ᱪᱮᱫ ᱠᱚ ᱵᱷᱮᱡᱟ ᱟᱠᱟᱫ ᱢᱮᱭᱟ᱾ ᱟᱡ ᱦᱚᱸ ᱵᱟᱲᱟᱭ ᱠᱟᱱ ᱜᱮᱭᱟ᱾ ᱤᱱᱟᱹᱜ ᱦᱟᱹᱵᱤᱡ ᱮ ᱵᱟᱲᱟᱭᱟ᱾ ᱱᱚᱣᱟ ᱫᱚ ᱯᱟᱪᱮᱫ᱾ ᱦᱳᱭ, ᱟᱞᱚ ᱠᱚ ᱧᱟᱢ ᱫᱟᱲᱮᱭᱟᱜ᱾ ᱞᱟᱜᱮ ᱫᱚ ᱵᱟᱝ, ᱠᱚᱥᱴᱚ ᱫᱷᱟᱨᱟ᱾ ᱠᱚᱥᱴᱚᱜ ᱢᱟᱠᱚ᱾ ᱯᱮᱲᱮ ᱥᱩᱛᱟᱹᱢ ᱫᱚ᱾ ᱟᱫᱚ ᱩᱱᱠᱩ ᱠᱚ ᱦᱤᱡᱩᱜ ᱠᱟᱱᱟ᱾ ᱵᱟᱠᱚ ᱤᱭᱟᱹᱭ ᱟᱹᱜᱩ ᱠᱮᱫᱟ ᱛᱚᱞ ᱛᱮ᱾ ᱯᱟᱨᱥᱚᱞ ᱛᱮ᱾ ᱵᱟᱠᱷᱟᱱ ᱫᱚᱠᱚ ᱚᱡᱚᱜ ᱡᱚᱝ ᱚᱱᱠᱟᱱ ᱟᱹᱰᱤ ᱟᱞᱜᱟ ᱠᱚ ᱧᱟᱢ ᱡᱚᱝᱟ᱾ ᱦᱳᱭ, ᱮᱥ ᱜᱳ, ᱮᱥ ᱜᱳ᱾ ᱚᱱᱟ ᱵᱷᱤᱛᱟᱹᱨ ᱨᱮ ᱟᱨ ᱮᱠᱴᱩ ᱯᱩᱨᱟᱹ ᱢᱮᱱᱟᱜᱼᱟ᱾ ᱪᱮᱫ? ᱦᱮᱸ? কি পঠাইছো রে? ᱦᱮᱸ ᱵᱟ? কি পঠাইছো? খুটখাট পঠাইছি? ইয়া। ᱧᱮᱞ ᱞᱮᱜᱮ ᱵᱚᱱ ᱪᱮᱫ ᱠᱟᱱᱟ, ᱵᱟᱠᱷᱟᱱ ᱦᱟᱛᱟᱣ ᱵᱚᱱ, ᱵᱟᱹᱵᱩ ᱫᱚ ᱵᱟᱵᱚᱱ ᱮᱢᱟᱭᱟ᱾ ᱮᱢ ᱜᱮ ᱪᱮ? ᱦᱳᱭ᱾ ᱟᱢ ᱫᱚ ᱵᱟᱝᱟ, ᱦᱳᱭ᱾ ᱵᱟᱵᱟ ᱠᱟᱱᱟ ᱥᱮ ᱵᱟᱝ? ᱟᱞᱮ ᱞᱮ ᱦᱟᱛᱟᱣ ᱡᱚᱝᱟ, ᱦᱳᱭ᱾ ᱟᱞᱮ ᱞᱮ ᱦᱟᱛᱟᱣᱟ᱾ ᱟᱞᱮ ᱜᱮ ᱦᱟᱛᱟᱣᱟ᱾ ᱦᱮᱸ? ᱟᱞᱮ ᱜᱮ ᱦᱟᱛᱟᱣᱟ᱾ ᱟᱞᱮ ᱜᱮᱞᱮ ᱦᱟᱛᱟᱣᱟ᱾ ᱟᱯᱮ ᱜᱮᱯᱮ ᱦᱟᱛᱟᱣᱟ? ᱟᱞᱮ ᱦᱟᱛᱟᱣ᱾ ᱵᱟᱝᱟ, ᱟᱯᱮ ᱫᱚ᱾ ᱵᱟᱝᱟ, ᱟᱯᱮ ᱫᱚ᱾ ᱦᱳᱭ᱾ ᱟᱯᱮ ᱫᱚ ᱵᱟᱝ ᱜᱮ᱾ ᱟᱞᱮ ᱜᱮ᱾ ᱟᱢ ᱜᱮ? ᱟᱯᱮ ᱜᱮ? ᱱᱚᱰᱮ ᱨᱮ ᱪᱮᱫ ᱚᱞ ᱟᱠᱟᱱᱟ? ᱟᱨ ᱮᱭ ছোট হাতিকু᱾ ᱠᱷᱩᱞᱟᱹᱣ ᱞᱮᱢ ᱥᱮ᱾ ᱠᱷᱩᱞᱟᱹᱣ ᱢᱮ, ᱠᱷᱩᱞᱟᱹᱣ᱾ ᱠᱷᱩᱞᱟᱹᱣ ᱢᱮ, ᱠᱷᱩᱞᱟᱹᱣ᱾ ᱨᱚᱜ ᱢᱟᱱᱮ ᱨᱚᱜ᱾ ᱱᱟᱢᱚ᱾ ᱚᱱᱮ ᱢᱤᱫ ᱫᱷᱟᱣ ᱦᱮᱡ ᱞᱮᱱ ᱩᱱᱤ ᱯᱟᱛᱨᱚ᱾ ᱠᱚᱯ, ᱠᱚᱴ, ᱠᱚᱯ, ᱠᱚᱴ᱾ ᱢᱤᱫᱴᱟᱝ ᱵᱚᱨᱟ ᱵᱷᱤᱛᱟᱹᱨ ᱨᱮ ᱟᱨ ᱮᱠᱴᱩ ᱵᱚᱨᱟ ᱥᱤᱞᱟᱹᱭ ᱟᱠᱟᱱᱟ, ᱚᱱᱟ ᱵᱚᱨᱟ ᱦᱚᱸ ᱯᱩᱨᱟᱹ᱾ 12 ᱠᱚᱞᱮ ᱵᱟᱡᱟᱣ ᱪᱟᱵᱟᱭᱮᱱᱟ, ᱚᱪᱚᱜ ᱚᱪᱚᱜ ᱛᱮ᱾ ᱟᱫᱷᱟ ᱜᱷᱚᱱᱴᱟ ᱜᱟᱱ ᱞᱟᱜᱟᱣ ᱜᱚᱫᱚᱜᱼᱟ᱾ ᱪᱮᱫ ᱚᱞ ᱟᱠᱟᱱᱟ? ᱵᱟᱭ ᱫᱷᱚᱨᱟᱜ ᱠᱟᱱ ᱛᱮᱥᱮ ᱵᱟᱝ? ᱟᱡ ᱫᱚ ᱪᱷᱟᱞᱠᱟᱜ ᱠᱟᱱᱟ᱾ ଆସୁନାହିଁ କ୍ଲିୟର। ମୋର ଏଇ ଛୋଟ ଉପହାରଟିକୁ ଖୁସି ମନରେ ଗ୍ରହଣ କରିବ। ଯଦି ଖୁସି ହୋଇ ଏଇ ଗିଫ୍ଟ ଭିଡ଼ିଓ ତିଆରି କରିବାର ଇଚ୍ଛା ହେବ, ତେବେ ଗିଫ୍ଟ ଭିଡିଓ ତିଆରି କରିପାର, ମୋର ଅନୁମତି ମଧ୍ୟ ଦେଲି। ରାଜା ପାତ୍ର। ᱟᱪᱪᱷᱟ, ᱴᱷᱤᱠ ᱜᱮᱭᱟ, ᱪᱮᱫ ᱢᱮᱱᱟᱜᱼᱟ ᱱᱚᱣᱟ ᱵᱷᱤᱛᱟᱹᱨ ᱨᱮ? ᱟᱨᱚ ᱥᱤᱞᱟᱹᱭ ᱠᱟᱱᱟ, ᱢᱤᱫᱴᱟᱝ ᱵᱚᱨᱟ ᱫᱚ ᱱᱚᱜᱼᱚᱭ ᱛᱟᱨᱟ᱾ ᱱᱚᱰᱮ ᱢᱮᱱᱟᱜᱼᱟ, ᱯᱷᱨᱚᱱᱴ ᱨᱮ ᱚᱞ ᱟᱠᱟᱱᱟ ᱱᱚᱰᱮ ᱪᱮ? ଗିଫ୍ଟଟିକୁ ଆଦରରେ ଗ୍ରହଣ କରିବ ବୋଲି ମୋର ଆଶା। ପାର୍ସଲ ଆଇଫୋନ᱾ ᱛᱟᱨᱯᱚᱨᱮ ᱡᱟᱦᱟᱸᱭ ᱵᱷᱮᱡᱟ ᱟᱠᱟᱫᱼᱟᱭ ᱩᱱᱤᱭᱟᱜ ᱮᱰᱨᱮᱥ ᱠᱟᱱᱟ ᱱᱚᱣᱟ ᱫᱚ᱾ ᱧᱩᱛᱩᱢ ᱫᱚ ᱨᱟᱡᱟ ᱯᱟᱛᱨᱚ, ᱮᱴ ᱯᱳᱥᱴ PS ᱡᱟᱢᱫᱟ, ᱰᱤᱥᱴ ᱢᱚᱭᱩᱨᱵᱷᱚᱸᱡᱽ, ᱳᱰᱤᱥᱟ, ᱯᱤᱱ ᱠᱳᱰ ᱱᱤᱱᱟᱹᱜ, ᱢᱳᱵᱟᱭᱤᱞ ᱱᱚᱢᱵᱚᱨ ᱱᱤᱱᱟᱹᱜ᱾ ᱢᱳᱵᱟᱭᱤᱞ ᱱᱚᱢᱵᱚᱨ ᱫᱚ ᱰᱷᱮᱨ ᱫᱚ ᱟᱞᱚᱯᱮ ᱧᱮᱞᱟ᱾ ᱟᱨ ᱵᱷᱮᱡᱟ ᱟᱠᱟᱫᱼᱟᱭ ᱱᱟᱦᱟᱜ ᱵᱟᱹᱵᱩ ᱟᱡ ᱵᱟᱵᱟ ᱴᱷᱮᱱ, ᱥᱚᱭᱛᱚ ᱴᱮᱱᱴ ᱦᱟᱣᱩᱥ᱾ ᱟᱨ ᱱᱚᱜᱼᱚᱭ ᱥᱟᱨᱚᱱᱰᱟ ᱵᱟᱰᱣᱟ ᱠᱚᱪᱟ, PS ᱜᱩᱨᱢᱮᱥᱤᱬᱤ, ᱵᱞᱚᱠ ᱵᱤᱡᱟᱛᱟᱲᱟ, ᱢᱚᱭᱩᱨᱵᱷᱚᱸᱡᱽ, pin code, mobile number. Parcel ᱵᱟᱞᱟ ᱜᱮ ᱟᱹᱜᱩ ᱦᱚᱴᱚ ᱟᱠᱟᱫᱼᱟᱭ᱾ ᱱᱚᱣᱟ ᱯᱷᱳᱴᱳ ᱦᱚᱸ ᱚᱠᱟᱨᱮ ᱧᱟᱢ ᱠᱮᱜᱼᱟᱭ ᱡᱮ ᱵᱟᱲᱮ? ᱟᱨᱦᱚᱸ ᱢᱮᱱᱟᱜᱼᱟ ᱚᱱᱟ ᱵᱷᱤᱛᱟᱹᱨ ᱨᱮ ᱚᱞ᱾ ସତ୍ୟ ଭାଇ, ସରସ୍ୱତୀ ଭାଉଜ, ମୁଁ ପଠେଇଥିବା ଏଇ ଛୋଟ ଉପହାରଟିକୁ ଗ୍ରହଣ କରିବ ବୋଲି ମୋର ଆଶା। ଯଦି ଏଇ ଗିଫ୍ଟ ଭିଡିଓ ତିଆରି କରିବା ପାଇଁ ଇଚ୍ଛା ହେବ, ତେବେ ଭିଡିଓ କରିପାର, ମୋର ଅନୁମତି ମଧ୍ୟ ଅଛି। ᱨᱟᱡᱟ ᱯᱟᱛᱨᱚ᱾ ᱪᱚᱞᱚ, ᱠᱚᱱᱴᱤᱱᱤᱭᱩ᱾ ᱪᱚᱞᱚ, ᱟᱨᱦᱚᱸ ᱱᱚᱣᱟ ᱵᱷᱤᱛᱟᱹᱨ ᱨᱮ ᱪᱮᱫ ᱟᱨᱦᱚᱸ ᱯᱮᱠᱤᱝ ᱟᱠᱟᱱᱟ᱾ ᱱᱚᱣᱟ ᱫᱚ ᱱᱟᱜ ᱜᱨᱩᱠᱳ ᱯᱞᱟᱥ ᱫᱟᱣᱟ ᱠᱟᱱᱟ ᱛᱟᱵᱚᱱ᱾ ᱴᱷᱚᱱᱰᱟ ᱯᱷᱚᱱᱰᱟ ᱵᱟᱝᱟ ᱯᱟᱞᱮᱱ᱾ ᱴᱷᱚᱱᱰᱟ ᱛᱟᱦᱮᱸ ᱠᱚᱜᱼᱟ᱾ ᱱᱚᱜᱼᱚᱭ ᱛᱚ ᱵᱟᱨᱭᱟ ᱵᱚᱨᱟ ᱫᱚ ᱚᱞᱨᱮᱰᱤ ᱚᱪᱚᱜ ᱦᱩᱭᱱᱟ᱾ ᱱᱚᱜᱼᱚᱭ ᱢᱤᱫᱴᱟᱝ ᱵᱚᱨᱟ, ᱱᱚᱜᱼᱚᱭ ᱢᱤᱫᱴᱟᱝ ᱵᱚᱨᱟ ᱥᱮᱴᱮᱨ ᱦᱩᱭ ᱟᱠᱟᱱᱟ᱾ ᱢᱟᱹᱡᱤᱞ ᱯᱮ᱾ ᱦᱳᱭ᱾ ᱵᱟᱵᱟ᱾ ᱪᱮᱞᱮ? ᱪᱮᱫ ᱠᱚ ᱵᱟ? ᱱᱚᱣᱟ ᱫᱚ ᱤᱧᱟᱹᱜ ᱞᱟᱹᱜᱤᱫ, ᱦᱮᱸ᱾ ᱥᱚᱛᱭᱚ ᱵᱷᱟᱭᱤᱝᱠᱚ ᱯᱟᱸᱭ᱾ ᱱᱚᱣᱟ ᱫᱚ ᱚᱠᱚᱭᱟᱜ? ᱥᱩᱵᱷᱚ ᱵᱟᱹᱵᱩ ᱯᱟᱸᱭ᱾ ᱵᱟᱹᱵᱩ ᱵᱟᱠᱷᱨᱟ᱾ ଶୁଭ ପାଇଁ। ସାମେ, ସାମେ, ସାମେ। ହଁ। ଶୁଭ ପାଇଁ ସେଟା ପଠେଇଛନ୍ତି। ତାପରେ? ଏଟା ତୁମର ପାଇଁ। ᱟᱢᱟᱨ ᱯᱟᱸᱭ, ᱥᱚᱨᱚᱥᱚᱛᱤ ᱵᱷᱟᱭᱡᱚ, ᱵᱟᱝ, ᱵᱟᱱᱟ ᱦᱚᱲ ᱯᱟᱸᱭ᱾ ᱢᱤᱴᱷᱟ ᱛᱚ? ᱴᱷᱤᱠ ᱜᱮᱭᱟ᱾ ᱚᱱᱟ ᱫᱚ ᱵᱟᱹᱵᱩᱣᱟᱜ ᱯᱟᱞᱮ᱾ ᱚᱱᱟ ᱫᱚ ᱤᱧ ᱫᱚᱦᱚ ᱠᱟᱜᱼᱟ, ᱤᱧ ᱤᱫᱤᱭᱟ᱾ ᱦᱮᱸ, ᱱᱚᱣᱟ ᱨᱮᱱᱟᱜ ᱰᱤᱴᱮᱞ᱾ ᱰᱤᱴᱮᱞᱥ᱾ ᱱᱚᱣᱟ ᱫᱚ ᱱᱟᱦᱟᱜ ᱛᱟᱭᱚᱢ ᱛᱮᱵᱚ ᱯᱟᱲᱦᱟᱣᱟ᱾ ᱱᱚᱣᱟ ᱵᱷᱤᱛᱟᱹᱨ ᱨᱮ ᱟᱨᱦᱚᱸ ᱪᱮᱫ ᱢᱮᱱᱟᱜᱼᱟ ᱧᱮᱞᱟᱵᱚ᱾ ᱱᱚᱣᱟ ᱫᱚ ᱵᱟᱹᱵᱩᱣᱟᱜ ᱠᱷᱮᱞᱱᱟ ᱠᱟᱱᱟ᱾ ᱥᱚᱠᱛᱚ ᱥᱟᱸᱜᱮ ᱛᱮᱞᱮ ᱳᱯᱮᱱᱤᱝ ᱮᱜᱼᱟ, ᱡᱚᱛᱚ ᱦᱚᱲ ᱯᱷᱮᱢᱤᱞᱤ ᱢᱮᱢᱵᱟᱨᱥ ᱢᱮᱛᱟ ᱟᱛᱮ᱾ ᱚᱱᱟ ᱵᱩᱦᱤ ᱮᱢ ᱟᱠᱟᱫ ᱢᱮᱭᱟ ᱠᱚ, ᱟᱢᱟᱜ ᱠᱟᱱᱟ᱾ ᱫᱮᱥᱮ, ᱤᱧᱟᱹᱜ ᱠᱟᱱᱟ᱾ ᱪᱮᱫ ᱠᱟᱱᱟ ᱵᱚ? ᱚ, ᱱᱚᱣᱟ ᱦᱚᱸ ᱠᱷᱩᱞᱟᱹᱣ ᱟᱵᱚᱱ ᱦᱟᱸᱜ, ᱦᱮᱸ ᱪᱮ? ᱱᱚᱣᱟ ᱦᱚᱸᱵᱚ ᱠᱷᱩᱞᱟᱹᱣᱟ᱾ ᱪᱮᱫ ᱢᱮᱱᱟᱜᱼᱟ? ᱱᱚᱣᱟ ᱫᱚ ᱱᱮᱠᱥᱴ ᱵᱷᱤᱰᱤᱭᱳ ᱨᱮᱵᱚ ᱠᱷᱩᱞᱟᱹᱣᱟ ᱱᱟᱦᱟᱜ᱾ ᱛᱮᱦᱮᱧ ᱫᱚ ᱡᱚᱛᱚ ᱵᱟᱵᱚ ᱠᱷᱩᱞᱟᱹᱣᱟ, ᱦᱳᱭ᱾ ᱟᱨᱦᱚᱸ ᱦᱟᱸᱰᱮ ᱪᱮᱫ ᱢᱮᱱᱟᱜᱼᱟ? ଏଠି ବସିବୁ, ପାଠ ପଢିବୁ, ସେଥିପାଇଁ ପଠେଇ ଦେଇଛି, ହେଲା। ଏଟା ବାବୁ। ପେନ୍। ନଟିଆ। ଏଟା ବାବୁର ପେନ୍। ᱱᱩᱭ ᱛᱟᱨᱟ ᱵᱟᱹᱵᱩ᱾ ଏଟା ସ୍କୁଲ ଯିବ ଯେ ᱦᱟᱱᱮ ᱥᱩᱞᱩᱡ ᱡᱚᱨᱚᱜ ᱠᱟᱱᱟ᱾ ᱮᱭ, ᱟᱢᱟᱜ ᱥᱩᱞᱩᱡ ᱡᱚᱨᱚᱜ ᱠᱟᱱᱟ ᱱᱚᱜᱼᱚᱭ᱾ ଟିଫିନ, ଟିଫିନ, ଏ, ଏଟା ଟିଫିନ। ᱦᱟᱱᱮ ᱴᱤᱯᱷᱤᱱ ᱵᱚᱠᱥ ᱵᱟᱹᱵᱩ ᱞᱟᱹᱜᱤᱫ᱾ ଭିତରେ କଣ ଅଛି ଦେଖିବା। ᱡᱚᱢᱟᱜ ᱵᱟᱹᱪᱩᱜᱼᱟ᱾ ବାବା, ଖାଇବା ଜିନିଷ ଅଛି ରେ, ଦେଖିଲୁ? ᱟᱫᱚ ᱟᱹᱜᱩᱭ ᱢᱮᱥᱮ ᱵᱟᱝ᱾ ᱴᱤᱯᱷᱤᱱ ᱵᱚᱠᱥ ᱠᱚ ᱵᱷᱮᱡᱟ ᱟᱠᱟᱫᱮᱭᱟ᱾ ᱛᱟᱨᱯᱚᱨᱮ ᱚᱱᱟ ᱴᱤᱯᱷᱤᱱ ᱵᱚᱠᱥ ᱵᱷᱤᱛᱤᱨ ᱨᱮ ᱢᱮᱱᱟᱜᱼᱟ ᱪᱟᱢᱚᱪ, ᱱᱚᱣᱟ ᱪᱚᱠᱳᱯᱟᱭ, ᱪᱚᱠᱞᱮᱴ, ᱪᱟᱢᱚᱪ, ᱯᱮᱱ᱾ ᱱᱚᱣᱟ ᱵᱷᱤᱛᱟᱹᱨ ᱨᱮ ᱯᱩᱬᱤ ᱪᱮᱫ ᱢᱮᱱᱟᱜᱼᱟ ᱦᱟᱸᱜ? ᱱᱚᱰᱮ ᱚᱞ ᱟᱠᱟᱱᱟ, "ଏଇ ଉପହାର ବାପାଙ୍କ ପାଇଁ"। ᱱᱚᱣᱟ ᱫᱚ ᱵᱟᱵᱟ ᱞᱟᱹᱜᱤᱫ ᱠᱚ ᱵᱷᱮᱡᱟ ᱟᱠᱟᱫᱼᱟ᱾ ᱦᱟᱹᱱᱤ ᱵᱟᱵᱟ, ᱥᱟᱨ ᱵᱟᱵᱟ, ᱥᱟᱨ ᱞᱟᱹᱜᱤᱫ ᱠᱚ ᱵᱷᱮᱡᱟ ᱟᱠᱟᱫᱼᱟ ᱚᱱᱟ ᱫᱚ᱾ ᱱᱚᱰᱮ ᱦᱚᱸ ᱵᱟᱹᱵᱩᱣᱟᱜ ᱯᱷᱳᱴᱳ ᱢᱮᱱᱟᱜᱼᱟ, ᱱᱚᱜᱼᱚᱭ, ᱱᱚᱜᱼᱚᱭ, ᱧᱮᱞ ᱢᱮ᱾ ᱯᱩᱨᱟᱹ ᱪᱮᱨᱦᱟ᱾ ᱮᱠ ᱱᱚᱢᱵᱚᱨ, thank U, ᱟᱹᱰᱤ ᱟᱹᱰᱤ ᱥᱟᱨᱦᱟᱣ ᱵᱷᱮᱡᱟ ᱞᱟᱹᱜᱤᱫ ᱛᱮ᱾ ᱱᱩᱭ ᱵᱟᱹᱵᱩ ᱧᱮᱞᱮ ᱢᱮ, ᱦᱟᱹᱱᱤ ᱟᱢ ᱠᱟᱱᱟᱢ, ᱵᱟᱹᱵᱩ ᱥᱩᱵᱷᱚ᱾ ᱧᱮᱞᱮ ᱢᱮᱥᱮ ᱚᱠᱚᱭ ᱠᱟᱱᱟᱭ? ᱱᱩᱜᱼᱩᱭ ᱵᱟ, ᱱᱚᱛᱮ ᱨᱮ᱾ ᱱᱚᱜᱼᱚᱭ᱾ ᱵᱟᱢ ᱢᱩᱪᱟᱹᱫ ᱪᱟᱵᱟ ᱫᱟᱲᱮᱭᱟᱜ ᱠᱟᱱᱟ᱾ ᱛᱤᱱᱟᱹᱜ ᱴᱤᱠᱟ ᱠᱚᱨᱚᱢ ᱦᱚᱪᱚ ᱠᱮᱜᱼᱟ? ᱢᱟᱱᱮ ᱜᱚᱴᱟ ᱫᱤᱱ ᱞᱟᱜᱟᱣ ᱟᱠᱟᱱᱟ ᱱᱚᱣᱟ ᱜᱤᱯᱷᱴ ᱤᱭᱟᱹᱛᱮ᱾ ᱛᱤᱱᱟᱹᱜ ᱴᱤ ᱯᱮᱯᱟᱨ ᱮᱢ ᱚᱪᱚᱜ ᱠᱮᱜᱼᱟ? ᱟᱨᱦᱚᱸ? ᱵᱟᱹᱵᱩ᱾ ᱵᱟᱹᱵᱩ ᱠᱟᱱᱟᱭ? ᱟᱨᱦᱚᱸ ᱚᱱᱟ ᱵᱷᱤᱛᱤᱨ ᱨᱮ ᱢᱮᱱᱟᱜᱼᱟ? ᱪᱮᱫ ᱦᱚᱸ ᱵᱟᱹᱱᱩᱜᱼᱟ? ᱪᱩᱞᱩᱜ ᱢᱮᱱᱟᱜᱼᱟ, ᱪᱩᱞᱩᱜ᱾ ᱪᱩᱞᱩᱜ᱾ ୱାଓ, ଦେଖ, ଦେଖ, ଏଟା କ'ଣ? ବାଗୁରେ। Wow. Wow, wow. Photo. Wow. ᱱᱚᱜᱼᱚᱭ ᱱᱚᱣᱟ ᱢᱮᱱᱟᱜᱼᱟ᱾ Chocolate. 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 ᱱᱚᱰᱮ ᱚᱞ ᱠᱚ ᱢᱮᱱᱟᱜᱼᱟ, ᱪᱮᱫ ᱠᱚ ᱚᱞ ᱟᱠᱟᱱᱟ ᱚᱱᱟ ᱫᱚ ᱱᱟᱜ ᱯᱚᱨᱮ ᱛᱮᱵᱚ ᱧᱮᱞᱟ᱾ ᱤᱭᱩᱴᱩᱵᱽ ᱪᱮᱱᱮᱞ ᱨᱮᱭᱟᱜ ᱧᱩᱛᱩᱢ ᱚᱞ ᱟᱠᱟᱱᱟ, ᱛᱟᱨᱯᱚᱨᱮ ᱯᱷᱳᱴᱳ ᱠᱚ ᱢᱮᱱᱟᱜᱼᱟ᱾ ᱛᱮᱦᱮᱧ ᱫᱚ ᱱᱤᱠᱟᱹ ᱫᱷᱟᱨᱟ ᱜᱮᱵᱚ ᱧᱮᱞᱟ, ᱟᱨ ᱢᱤᱫᱴᱟᱝ ᱵᱷᱤᱰᱤᱭᱳ ᱨᱮ ᱱᱟᱜ ᱵᱮᱥ ᱚᱠᱚᱡ ᱵᱚ ᱧᱮᱞᱟ᱾ ᱦᱮᱸ᱾ ᱮᱭ, ᱱᱚᱣᱟ ᱥᱩᱵᱷᱚ ᱵᱟᱹᱵᱩᱣᱟᱜ ᱪᱮᱫ ᱢᱮᱱᱟᱜᱼᱟ? ᱧᱮᱞ ᱢᱮ᱾ ᱟᱣ᱾ ᱚᱞᱚᱜᱟ᱾ ᱱᱚᱣᱟ ᱟᱹᱰᱤ ᱠᱤᱭᱩᱴ ᱦᱩᱭ ᱟᱠᱟᱱᱟ, ᱡᱟᱦᱟᱸ ᱫᱚ ᱡᱟᱦᱟᱸ ᱜᱮ ᱴᱤᱯᱷᱤᱱ ᱵᱚᱠᱥ᱾ ᱦᱮᱸ? ᱡᱚᱛᱚ ᱜᱮ, ᱡᱚᱛᱚ ᱜᱮ ᱟᱹᱰᱤ ᱠᱤᱭᱩᱴ ᱦᱩᱭ ᱟᱠᱟᱱᱟ᱾ ᱮ ᱵᱟᱵᱟ ᱦᱟᱜ ᱯᱮᱱ ᱮᱢ ᱮᱢᱟᱫᱮᱭᱟ? ᱵᱟᱵᱟ ᱜᱮ ᱯᱮᱱ ᱮᱢ ᱮᱢᱟᱫᱮᱭᱟ ᱵᱟᱵᱟ? ᱠᱮᱱᱰᱤ ᱡᱮ᱾ ᱱᱤᱛᱚᱜ ᱫᱚ ᱵᱟᱹᱵᱩ ᱞᱟᱹᱜᱤᱫ ᱡᱟᱦᱟᱸ ᱯᱟᱨᱥᱚᱞ ᱢᱮᱱᱟᱜᱼᱟ, ᱚᱱᱟ ᱪᱮᱫ ᱢᱮᱱᱟᱜᱼᱟ ᱚᱱᱟ ᱵᱷᱤᱛᱟᱹᱨ ᱨᱮ, ᱚᱱᱟ ᱳᱯᱮᱱᱤᱝ ᱪᱟᱹᱞᱩ ᱟᱠᱟᱱᱟ ᱱᱤᱛᱚᱝ ᱫᱚ᱾ ᱵᱟᱹᱵᱩ ᱵᱷᱟᱜᱽ᱾ ᱵᱟᱹᱵᱩ ᱵᱷᱟᱜᱽ᱾ ᱯᱟᱨᱥᱚᱱᱟᱞ᱾ ᱣᱟᱣ, ᱣᱟᱣ, ᱣᱟᱣ᱾ ᱮ, ᱯᱩᱥᱤ ᱵᱚᱦᱤ, ᱯᱩᱥᱤ, ᱯᱩᱥᱤ ᱵᱚᱦᱤ, ᱵᱚᱨᱱᱚᱵᱳᱫᱷᱚ᱾ ᱫᱮᱥᱮ ᱵᱟᱝ? ᱧᱮᱞᱟᱹᱧ ᱤᱧ ᱦᱚᱸ᱾ ᱵᱟᱭ ᱮᱢᱚᱜ ᱠᱟᱱᱟ ᱵᱟᱹᱵᱩ᱾ ᱯᱩᱥᱤ᱾ ᱠᱚᱴᱚᱨ, ᱨᱚᱵᱚᱲ, ᱯᱮᱱᱥᱤᱞ ᱟᱨ ᱠᱷᱟᱛᱟ᱾ ᱱᱩᱭ ᱫᱚ ᱵᱟᱝ᱾ ᱠᱷᱟᱛᱟ᱾ ᱣᱟᱣ, ᱥᱩᱵᱷᱚ᱾ ᱠᱷᱟᱛᱟ ᱦᱚᱸ ᱟᱹᱰᱤ ᱠᱷᱟᱥ ᱜᱮᱭᱟ᱾ ᱱᱚᱣᱟ ᱯᱷᱳᱴᱳ ᱞᱟᱜᱟᱣ ᱟᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱭᱳ ᱵᱟᱵᱟ ᱛᱮ ᱟᱹᱞᱤᱧ ᱵᱟᱹᱞᱤᱧ ᱠᱚᱨᱟᱣ ᱫᱟᱲᱮᱭᱟᱜ ᱠᱟᱱ ᱛᱟᱦᱮᱱ, ᱱᱚᱝᱠᱟ ᱡᱟᱦᱟᱸ ᱟᱹᱵᱤᱱ ᱵᱤᱱ ᱠᱚᱨᱟᱣ ᱠᱮᱜᱼᱟ᱾ ᱨᱟᱡᱟ ᱵᱟᱹᱵᱩ, ᱟᱹᱰᱤ ᱟᱹᱰᱤ ᱥᱟᱨᱦᱟᱣ᱾ ᱟᱨ ᱱᱟᱛᱮ ᱨᱮ ᱵᱚᱦᱤ ᱠᱚ ᱵᱷᱮᱡᱟ ᱟᱠᱟᱫᱟ, ᱱᱚᱣᱟ ᱵᱚᱦᱤ᱾ ᱣᱟᱣ, ᱤᱝᱞᱤᱥ ᱵᱚᱦᱤ ᱢᱤᱫᱴᱟᱝ᱾ ᱦᱮᱸ, ᱟᱨ ᱢᱤᱫᱴᱟᱝ ᱱᱚᱜᱼᱚᱭ ᱱᱚᱣᱟ ᱪᱷᱚᱵᱤᱲᱚ ᱢᱚᱫᱷᱩ ᱵᱚᱨᱱᱚ ᱵᱚᱫᱷᱚ ᱵᱟᱭ ᱮᱢᱚᱜ ᱠᱟᱱᱟ ᱵᱟᱹᱵᱩ ᱫᱚ᱾ ᱨᱟᱹᱥᱠᱟᱹ ᱛᱮ ᱯᱩᱨᱟᱹ ᱢᱟᱱᱮ ᱪᱮᱦᱮᱞ ᱪᱮᱯᱮᱞᱚᱜ ᱠᱟᱱᱟ᱾ ᱫᱮᱠᱷᱚ, ᱟᱢᱟᱜ ᱫᱮᱠᱷᱟᱣ ᱧᱚᱜ ᱢᱮ᱾ ᱟᱨ ᱩᱱᱟᱹᱜ ᱨᱟᱹᱥᱠᱟᱹ ᱜᱤᱯᱷᱴ ᱚᱪᱚᱜ ᱞᱟᱹᱜᱤᱫ ᱱᱤᱛᱚᱝ ᱜᱮ ᱦᱮᱡ ᱟᱠᱟᱱᱟᱭ ᱵᱟᱹᱫᱽ ᱠᱷᱚᱱ᱾ ᱛᱷᱚᱠᱚ ᱵᱚᱠᱚ ᱞᱚᱥᱚᱫ ᱯᱮ ᱧᱮᱞ ᱫᱟᱲᱮᱭᱟᱜ ᱠᱟᱱᱟ ᱛᱚ, ᱦᱚᱲᱢᱚ ᱨᱮ ᱞᱟᱴᱷᱟ ᱟᱠᱟᱱ ᱜᱮᱭᱟ᱾ ᱨᱟᱹᱥᱠᱟᱹ ᱵᱟᱭ ᱥᱟᱢᱵᱲᱟᱣ ᱞᱮᱱᱛᱮ ᱱᱤᱛᱚᱝ ᱜᱤᱯᱷᱴ ᱠᱷᱩᱞᱟᱹᱣ ᱪᱟᱹᱞᱩ ᱟᱠᱟᱱᱟ᱾ ᱟᱨ ᱯᱟᱨᱥᱮᱞ ᱫᱚ ᱚᱠᱚᱭ ᱨᱤᱥᱤᱵᱷ ᱠᱮᱜᱼᱟᱭ? ᱚᱲᱟᱜ ᱨᱮᱠᱚ ᱵᱟᱹᱜᱤᱭᱟᱫᱼᱟ ᱟᱭᱳ ᱯᱟᱞᱮ᱾ ᱱᱤᱛᱚᱝ ᱫᱚ ᱵᱟᱹᱵᱩ ᱟᱡ ᱵᱟᱵᱟ ᱞᱟᱹᱜᱤᱫ ᱯᱟᱨᱥᱚᱱᱟᱞ ᱪᱮᱫ ᱢᱮᱱᱟᱜᱼᱟ, ᱚᱱᱟ ᱵᱚᱱ ᱧᱮᱞᱟ᱾ ᱟᱡᱟᱜ ᱵᱷᱟᱜᱽ᱾ ᱴᱟᱝ ᱴᱟᱲᱟᱝ᱾ ᱪᱮᱫ ᱠᱟᱱᱟ ᱵᱟ? ᱵᱩᱦᱤ ᱠᱟᱱᱟ, ᱵᱟᱵᱟ ᱦᱚᱸ ᱚᱞᱚᱜᱼᱟᱭ᱾ ᱪᱮᱫ ᱠᱟᱱᱟ? ᱯᱮᱱ᱾ ᱣᱟᱣ᱾ ᱱᱚᱜᱼᱚᱭ ᱯᱮᱱ᱾ ᱦᱳᱭ ᱵᱟ, ᱤᱧ ᱥᱟᱵ ᱜᱮ ᱵᱟᱹᱠᱤᱱ ᱥᱟᱵ ᱦᱚᱪᱚᱣᱟᱹᱧ ᱠᱟᱱᱟ ᱤᱧ ᱫᱚ᱾ ᱣᱟᱣ᱾ ᱯᱷᱳᱴᱳ ᱢᱮᱱᱟᱜᱼᱟ, ᱯᱷᱳᱴᱳ ᱞᱟᱴᱷᱟ ᱟᱠᱟᱱᱟ᱾ ᱫᱟ ᱵᱟᱹᱵᱩ, ᱤᱧ ᱠᱟᱹᱴᱤᱡ᱾ ᱣᱟᱣ᱾ ᱢᱤᱫᱴᱟᱝ ᱵᱟᱝ᱾ ᱚ, ᱱᱚᱣᱟ ᱫᱚ ᱵᱟᱹᱵᱩ ᱟᱡ ᱵᱟᱵᱟ ᱞᱟᱹᱜᱤᱫ ᱠᱷᱟᱛᱟ᱾ ᱟᱹᱞᱤᱧᱟᱜ ᱯᱷᱳᱴᱳ ᱵᱟᱨ ᱦᱚᱲᱟᱜ᱾ ᱠᱤ ᱠᱷᱩᱥᱤ᱾ ᱟᱨᱦᱚᱸ ᱤᱭᱟᱹ, ᱟᱨᱦᱚᱸ ᱵᱟᱵᱟᱨ ᱠᱤ ᱠᱷᱩᱥᱤ ᱫᱮᱠᱷᱚ᱾ ᱟᱨᱦᱚᱸ ᱤᱭᱟᱹ ᱠᱚ᱾ ᱯᱮᱱ ᱠᱚ, ᱵᱚᱦᱤ ᱠᱚ, ᱵᱟᱵᱟ, ᱩᱱᱟᱹᱜ ᱰᱷᱮᱨ ᱪᱮᱫ ᱠᱚ ᱮᱢᱟᱫ ᱢᱮᱭᱟ? ᱮᱠ ᱱᱚᱢᱵᱚᱨ᱾ ᱫᱟ ᱵᱟᱹᱵᱩ, ᱤᱧ ᱢᱤᱫᱴᱟᱝ᱾ ᱮᱠ ᱱᱚᱢᱵᱚᱨ, ᱮᱠ ᱱᱚᱢᱵᱚᱨ, ᱮᱠ ᱱᱚᱢᱵᱚᱨ᱾ ᱪᱮᱫ ᱪᱚ ᱠᱩᱥᱤᱭᱟᱜ ᱫᱮᱭᱟ ᱵᱟᱹᱵᱩ ᱫᱚ ᱰᱷᱮᱨ ᱛᱟᱯᱚᱨᱮ? ᱜᱮ᱾ ᱟᱫᱚ ᱚᱱᱟ ᱨᱮᱜᱮ ᱠᱚ ᱵᱷᱮᱡᱟ ᱟᱠᱟᱫ ᱫᱮᱭᱟ᱾ ᱵᱮᱥ ᱞᱮᱠᱟ ᱚᱞᱚᱜ ᱢᱟ᱾ ᱤᱧᱟᱹᱜ ᱫᱚ ᱱᱚᱜᱼᱚᱭ᱾ ᱤᱧᱟᱹᱜ ᱫᱚ ᱱᱚᱜᱼᱚᱭ᱾ ᱟᱫᱚ ᱫᱟ ᱵᱟᱹᱵᱩ ᱠᱩᱥᱤ ᱵᱩᱦᱤ ᱫᱚ ᱤᱢᱟᱹᱧ ᱢᱮ᱾ ᱫᱟ ᱵᱟᱹᱵᱩ᱾ ᱱᱚᱣᱟ ᱫᱚ ᱟᱹᱵᱤᱱ ᱞᱟᱹᱜᱤᱫ ᱜᱮᱠᱚ ᱮᱢ ᱟᱠᱟᱫᱼᱟ᱾ ᱟᱹᱵᱤᱱ ᱞᱟᱹᱜᱤᱫ, ᱦᱟᱹᱱᱤ ᱵᱟᱵᱟ ᱦᱟᱜ ᱠᱟᱱᱟ, ᱚᱱᱟ ᱫᱚ ᱵᱟᱵᱟ ᱠᱚ ᱮᱢ ᱟᱠᱟᱫᱮᱭᱟ᱾ ᱱᱚᱜᱼᱚᱭ ᱡᱮ ବାପାଙ୍କ ପାଇଁ। ଉପହାର ବାପାଙ୍କ ପାଇଁ। ᱵᱟᱵᱟ ᱞᱟᱹᱜᱤᱫ᱾ ᱚᱱᱟ ᱫᱚ ᱵᱟᱵᱟᱣᱟᱜ ᱠᱟᱱᱟ᱾ ᱟᱢᱟᱜ ᱯᱟᱨᱟ ᱩᱱᱟᱹᱜ ᱜᱟᱱ ᱯᱟᱨᱟ ᱯᱷᱤᱱᱤᱥ ᱱᱚᱜᱼᱚᱭ᱾ ᱮᱱᱟ ᱛᱟᱵᱚ, ᱯᱷᱤᱱᱤᱥ᱾ ᱚᱱᱟ ᱱᱚᱰᱮ ᱯᱷᱟᱭᱤᱞ ᱵᱷᱤᱛᱤᱨ ᱨᱮ ᱪᱮᱫ ᱦᱚᱸ ᱵᱟᱹᱪᱩᱜᱼᱟ᱾ ᱪᱮᱫ ᱪᱚ ᱢᱮᱱᱟᱜᱼᱟ, ᱪᱮᱫ ᱪᱚ ᱢᱮᱱᱟᱜᱼᱟ᱾ ᱱᱚᱰᱮ ᱯᱟᱞᱮ ᱢᱮᱱᱟᱜᱼᱟ ᱟᱨᱦᱚᱸ᱾ ᱪᱮᱫ ᱪᱚ᱾ ᱦᱟᱢᱟᱞ ᱜᱮ ᱵᱩᱡᱷᱟᱹᱜ ᱠᱟᱱᱟ, ᱧᱮᱞ ᱢᱮ ᱪᱮᱫ ᱪᱚ ᱢᱮᱱᱟᱜᱼᱟ᱾ ᱱᱚᱰᱮ ᱮᱥᱮᱫ ᱟᱠᱟᱱᱟ᱾ ᱱᱚᱣᱟ ᱫᱚ ᱠᱟᱜᱚᱡᱽ ᱯᱚᱛᱨᱚ ᱫᱚᱦᱚ ᱞᱟᱹᱜᱤᱫ᱾ ᱦᱳᱭ, ᱯᱷᱟᱭᱤᱞ ᱠᱟᱱᱟ᱾ ᱵᱩᱲᱦᱤ ᱵᱟᱹᱵᱩ ᱱᱟᱦᱟᱜ ᱤᱫᱤ ᱫᱚ ᱮᱥᱮᱫ ᱟᱠᱟᱱᱟ ᱪᱮᱫ ᱪᱚ᱾ ᱟᱨ ᱚᱞ ᱫᱚ ᱟᱹᱰᱤ ᱜᱟᱱ ᱜᱮ ᱢᱮᱱᱟᱜᱼᱟ, ᱚᱱᱟ ᱫᱚ ᱱᱟᱦᱟᱜ ᱧᱮᱞ ᱟᱵᱚᱱ ᱱᱟᱦᱟᱜ ᱛᱟᱭᱚᱢ ᱛᱮ᱾ ᱯᱷᱳᱴᱳ, ᱯᱷᱳᱴᱳ ᱢᱮᱱᱟᱜᱼᱟ ᱯᱷᱟᱭᱤᱞ ᱨᱮ᱾ ᱣᱟᱣ᱾ ᱪᱮᱫ ᱯᱷᱳᱴᱳ ᱠᱟᱱᱟ? ᱱᱚᱜᱼᱚᱭ ᱯᱷᱳᱴᱳ, ᱤᱧᱟᱹᱜ ᱯᱷᱳᱴᱳ᱾ ᱦᱮᱸ᱾ ᱱᱚᱸᱰᱮ ᱯᱟᱯᱟ, ᱟᱭᱳᱣᱟᱜ, ᱫᱤᱫᱤᱭᱟᱜ, ᱟᱢᱟᱜ᱾ ଏଇ ନମ୍ବରଟା ତ? ᱦᱟᱱᱮ᱾ ପଠେଇ ଦିଅନ୍ତୁ। ᱣᱟᱣ, ᱣᱟᱣ, ᱣᱟᱣ᱾ ଟିକେ, ଟିକେ। Thank you, thank you ᱢᱮᱱ ᱢᱮ ᱵᱟᱝ? ᱦᱳᱭ, thank you ᱢᱮᱱ ᱢᱮ᱾ ᱯᱷᱳᱱᱤ, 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 ᱯᱷᱳᱱᱤ ᱯᱷᱳᱴᱳ, ᱯᱷᱳᱱᱤ ᱯᱷᱳᱴᱳ ᱛᱤᱧ ᱱᱚᱣᱟ ᱫᱚ, ᱱᱚᱣᱟ ᱫᱚ ᱱᱚᱜᱼᱚᱭ᱾ ᱡᱚᱦᱟᱨᱮ, ᱵᱟᱨᱭᱟ ᱡᱚᱦᱟᱨᱮ, ᱦᱮᱸᱫᱮ ᱴᱤᱠᱞᱤ᱾ ᱣᱟᱣ, thank you, thank you. ᱡᱟᱦᱟᱸ ᱛᱤᱱᱟᱹᱜ thank you ᱢᱮᱱ ᱨᱮᱦᱚᱸ 966᱾ ᱵᱟᱭ, ᱢᱟᱱᱮ ᱠᱚᱢᱚᱜ ᱜᱮᱭᱟ᱾ 33, ᱦᱚᱸ᱾